ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱮᱛᱚᱦᱚᱵ ᱨᱮᱫᱚ ᱟᱸᱡᱚᱢ ᱛᱟᱵᱚᱱ ᱯᱮ ᱨᱚᱵᱤᱞᱳᱪᱚᱱ ᱢᱩᱨᱢᱩ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱨᱚᱵᱤᱞᱳᱪᱚᱱ ᱢᱩᱨᱢᱩ᱾ ᱠᱩᱸᱰᱤ ᱢᱤᱨᱩ ᱯᱮ ᱤᱫᱤ ᱠᱟᱱ ᱥᱚᱱᱮᱨ ᱠᱷᱟᱧᱪᱟᱨ ᱫᱚ ᱵᱮᱱᱟᱣᱟᱭ ᱯᱮ, ᱥᱚᱱᱮᱨ ᱠᱷᱟᱧᱪᱟᱨ ᱫᱚ ᱵᱮᱱᱟᱣᱟᱭ ᱯᱮ᱾ ᱵᱟᱜᱟᱱ ᱵᱮᱱᱟᱣ ᱯᱮ, ᱵᱟᱦᱟ ᱵᱟᱜᱟᱱ ᱫᱟᱨᱮ ᱨᱚᱦᱚᱭ ᱯᱮ, ᱩᱞ ᱫᱟᱨᱮ᱾ ᱵᱟᱜᱟᱱ ᱵᱮᱱᱟᱣ ᱯᱮ, ᱵᱟᱦᱟ ᱵᱟᱜᱟᱱ ᱫᱟᱨᱮ ᱨᱚᱦᱚᱭ ᱯᱮ, ᱩᱞ ᱫᱟᱨᱮ᱾ ᱨᱚᱵᱤᱞᱳᱪᱚᱱ ᱢᱩᱨᱢᱩ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚᱭ ᱛᱟᱦᱮᱸ ᱞᱮᱱᱟ ᱨᱚᱵᱤᱞᱳᱪᱚᱱ ᱢᱩᱨᱢᱩ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱠᱚᱞᱯᱚᱱᱟ ᱢᱩᱨᱢᱩ᱾ ᱵᱷᱟᱨᱚᱛ ᱟᱨ ᱥᱨᱤᱞᱚᱝᱠᱟ ᱫᱤᱥᱚᱢ ᱠᱤᱱ ᱵᱟᱨ ᱫᱷᱟᱣ ᱠᱟᱛᱮ ᱠᱚᱨ ᱮᱢᱚᱜ ᱞᱮᱠᱟᱱ ᱵᱤᱥᱚᱭ ᱮᱲᱟᱣ ᱠᱟᱜ ᱟᱨ ᱨᱟᱡᱚᱥᱣᱚ ᱯᱷᱟᱸᱠᱤ ᱴᱮᱠᱟᱣ ᱫᱟᱨᱟᱢ ᱨᱮ ᱪᱩᱠᱛᱟᱹ ᱮᱱᱮᱯᱮᱢ ᱦᱩᱭ ᱟᱠᱟᱱᱟ᱾ ᱵᱟᱱᱟᱨ ᱯᱟᱦᱴᱟ ᱢᱩᱫᱽᱨᱮ ᱥᱤᱵᱤᱞ ᱥᱟᱨᱡᱮᱱᱴ ᱠᱚᱣᱟᱜ ᱴᱨᱮᱱᱤᱝ ᱟᱨ ᱯᱟᱹᱛᱭᱟᱹᱣ ᱥᱮ ᱟᱥᱛᱷᱟ ᱛᱮᱭᱟᱨ ᱵᱤᱥᱚᱭ ᱨᱮᱦᱚᱸ ᱢᱚᱣ ᱦᱚᱥᱛᱟᱱᱛᱚᱨ ᱦᱩᱭ ᱟᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱟᱨ ᱟᱵᱚ ᱫᱤᱥᱚᱢ ᱮ ᱥᱟᱸᱜᱷᱟᱨᱮᱫ ᱥᱨᱤᱞᱚᱝᱠᱟ ᱨᱮᱱ ᱫᱤᱥᱚᱢ ᱜᱚᱢᱠᱮ ᱚᱱᱩᱨᱟ ᱠᱩᱢᱟᱨᱟ ᱫᱤᱥᱟᱱᱟᱭᱮᱠ ᱢᱩᱫᱽᱨᱮ ᱛᱮᱦᱮᱧ ᱱᱟᱣᱟ ᱫᱤᱞᱞᱤ ᱨᱮ ᱵᱟᱨ ᱯᱟᱦᱴᱟᱲᱤ ᱫᱩᱯᱲᱩᱵ ᱛᱟᱭᱚᱢ ᱪᱩᱠᱛᱟᱹ ᱮᱱᱮᱯᱮᱢ ᱦᱩᱭ ᱠᱟᱱᱟ ᱢᱮᱱᱛᱮ ᱠᱷᱚᱵᱚᱨ ᱨᱮ ᱵᱟᱰᱟᱭ ᱟᱠᱟᱱᱟ᱾ ᱛᱮᱦᱮᱧ ᱫᱚ ᱱᱟᱜᱟᱢᱟᱱᱟᱜ ᱡᱤᱛᱠᱟᱹᱨ ᱢᱟᱦᱟ ᱥᱮ ᱳᱭᱛᱤᱦᱟᱥᱤᱠ ᱵᱤᱡᱚᱭ ᱫᱤᱵᱚᱥ᱾ ᱱᱚᱣᱟ ᱫᱤᱥᱟᱹ ᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱢᱮᱱ ᱟᱠᱟᱫᱟᱭ ᱡᱮ 1971 ᱥᱟᱞᱮ ᱨᱮ ᱛᱮᱦᱮᱧᱟᱜ ᱫᱤᱱ ᱨᱮᱜᱮ ᱵᱷᱟᱨᱚᱛᱟᱜ ᱱᱟᱜᱟᱢᱟᱱᱟᱜ ᱡᱤᱛᱠᱟᱹᱨ ᱥᱮ ᱡᱚᱭ, ᱡᱟᱦᱟᱸ ᱫᱚ ᱥᱟᱦᱚᱥᱤ ᱥᱚᱭᱱᱤᱠ ᱠᱚ ᱡᱤᱣᱤ ᱠᱚ ᱟᱞᱟᱭ ᱞᱮᱫ ᱛᱟᱠᱚᱣᱟ᱾ ᱥᱟᱱᱟᱢ ᱡᱟᱹᱛᱤ ᱛᱮᱦᱮᱧ ᱩᱱᱠᱩᱣᱟᱜ ᱱᱚᱣᱟ ᱥᱟᱦᱚᱥ ᱟᱨ ᱡᱤᱣᱤ ᱟᱞᱟᱭ ᱨᱮ ᱢᱟᱱᱚᱛ ᱠᱚ ᱥᱚᱫᱚᱨ ᱟᱠᱚ ᱠᱟᱱᱟ᱾ ᱩᱱᱠᱩᱣᱟᱜ ᱱᱚᱣᱟ ᱛᱮ ᱫᱤᱥᱚᱢ ᱠᱚ ᱨᱩᱠᱷᱤᱭᱟᱹ ᱞᱮᱫᱟ, ᱟᱹᱜᱩ ᱞᱮᱫᱟ ᱠᱚ ᱡᱤᱛᱠᱟᱹᱨ ᱨᱮᱱᱟᱜ ᱜᱚᱨᱚᱵᱽ᱾ ᱞᱟᱹᱭ ᱛᱚᱨᱟ ᱞᱮᱠ ᱠᱟᱱᱟ, 1971 ᱥᱟᱞ ᱨᱮ ᱡᱩᱫᱽᱫᱷᱚ ᱨᱮ ᱯᱟᱠᱤᱥᱛᱟᱱᱤ ᱥᱮᱱᱟ ᱠᱚ ᱦᱟᱨᱟᱣ ᱠᱟᱛᱮ ᱛᱮᱦᱮᱧᱟᱜ ᱢᱟᱦᱟ ᱫᱚ ᱡᱤᱛᱠᱟᱹᱨ ᱢᱟᱦᱟ ᱫᱤᱥᱟᱹᱛᱮ ᱯᱟᱞᱟᱣᱚᱜ ᱠᱟᱱᱟ᱾ 1971 ᱥᱟᱞᱮ ᱨᱮᱭᱟᱜ ᱱᱟᱜᱟᱢᱟᱱᱟᱜ ᱤᱱᱫᱳ ᱯᱟᱠ ᱞᱟᱹᱲᱦᱟᱹᱭ ᱡᱤᱛᱠᱟᱹᱨ ᱩᱱᱩᱭᱦᱟᱹᱨ ᱫᱚᱦᱚᱭ ᱨᱮ ᱡᱟᱣ ᱥᱮᱨᱢᱟ ᱞᱮᱠᱟᱜᱮ ᱱᱮᱥ ᱦᱚᱸ ᱡᱤᱛᱠᱟᱹᱨ ᱢᱟᱦᱟ ᱥᱮ ᱵᱤᱡᱚᱭ ᱫᱤᱵᱚᱥ ᱡᱚᱛᱷᱟᱛ ᱢᱟᱹᱱ ᱛᱟᱞᱟᱛᱮ ᱯᱟᱞᱟᱣᱚᱜ ᱠᱟᱱᱟ᱾ ᱱᱚᱣᱟ ᱫᱤᱥᱟᱹᱛᱮ ᱢᱩᱬᱩᱫ ᱟᱠᱷᱲᱟ ᱫᱚ ᱥᱟᱯᱲᱟᱣ ᱟᱠᱟᱱᱟ ᱵᱷᱟᱨᱚᱛᱤᱭᱚ ᱥᱮᱱᱟ ᱯᱩᱨᱩᱵ ᱱᱟᱠᱷᱟ ᱠᱚᱢᱟᱱᱰ ᱥᱚᱫᱚᱨ ᱫᱚᱯᱛᱚᱨ ᱯᱳᱨᱴ ᱩᱭᱞᱤᱭᱟᱢ ᱨᱮ᱾ ᱥᱮᱛᱟᱜ ᱥᱮᱫ ᱛᱮ ᱚᱸᱰᱮ ᱵᱤᱨ ᱵᱟᱱᱴᱟ ᱠᱚ ᱫᱤᱥᱟᱹ ᱠᱟᱛᱮ ᱢᱟᱱᱚᱛ ᱮ ᱥᱚᱫᱚᱨ ᱠᱮᱫᱟ ᱯᱚᱱᱚᱛ ᱜᱚᱢᱠᱮ ᱢᱟᱱᱚᱛᱟᱱ ᱥᱤ ᱵᱷᱤ ᱟᱱᱚᱱᱫᱚ ᱵᱳᱥ ᱟᱨ ᱵᱷᱟᱨᱚᱛᱤᱭᱚ ᱥᱮᱱᱟ ᱯᱩᱨᱩᱵ ᱱᱟᱠᱷᱟ ᱠᱚᱢᱟᱱᱰ GOC-in-C Ram Chandra Tiwari. ᱯᱚᱱᱚᱛ ᱜᱚᱢᱠᱮ ᱟᱡᱟᱜ ᱵᱷᱟᱥᱚᱱ ᱨᱮ ᱢᱩᱠᱛᱤ ᱡᱩᱫᱽᱫᱷᱚ ᱨᱮ ᱵᱷᱟᱨᱚᱛᱟᱜ ᱟᱹᱭᱩᱨ ᱛᱮ ᱵᱷᱟᱨᱚᱛᱤᱭᱚ ᱥᱮᱱᱟ ᱦᱟᱜ ᱥᱟᱦᱚᱥ ᱟᱨ ᱞᱟᱦᱟᱱᱛᱤ ᱥᱮ ᱚᱜᱨᱚᱜᱚᱛᱤ ᱨᱮᱱᱟᱜ ᱠᱟᱛᱷᱟᱭ ᱥᱟᱵ ᱨᱟᱠᱟᱵ ᱟᱠᱟᱫᱟ᱾ ᱚᱸᱰᱮ ᱢᱩᱠᱛᱤ ᱡᱩᱫᱽᱫᱷᱚ ᱨᱮ ᱥᱮᱞᱮᱫ ᱞᱮᱱ ᱵᱷᱟᱨᱚᱛᱤᱭᱚ ᱥᱮᱱᱟ ᱨᱮᱱ ᱢᱟᱨᱮᱱ ᱥᱚᱭᱱᱤᱠ ᱟᱨ ᱡᱤᱣᱤ ᱠᱚ ᱟᱞᱟᱭ ᱟᱠᱟᱫ ᱛᱟᱠᱚ, ᱩᱱᱠᱩ ᱨᱮᱱ ᱜᱷᱟᱨᱚᱸᱡᱽ ᱠᱚ, ᱧᱩᱢᱟᱱ ᱢᱟᱹᱱᱢᱤ ᱠᱚ ᱥᱮᱴᱮᱨ ᱠᱚ ᱛᱟᱦᱮᱸ ᱠᱟᱱᱟ᱾ ᱵᱟᱝᱞᱟᱫᱮᱥ ᱠᱷᱚᱱ ᱦᱚᱸ ᱟᱨᱮ ᱡᱚᱱᱟ ᱢᱟᱲᱛᱮ ᱠᱚ ᱛᱟᱦᱮᱸ ᱠᱟᱱᱟ᱾ ᱟᱵᱚᱱᱤᱡ ᱯᱚᱱᱚᱛ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱦᱚᱸ ᱥᱮᱴᱮᱨᱮ ᱛᱟᱦᱮᱸ ᱠᱟᱱᱟ᱾ 2024-25 ᱨᱮᱭᱟᱜ ᱯᱩᱭᱞᱩ ᱯᱚᱨᱡᱟᱭ ᱨᱮ ᱚᱱᱩᱫᱟᱱ ᱨᱮᱱᱟᱜ ᱵᱟᱹᱲᱛᱤ ᱪᱟᱹᱦᱤᱫᱟ ᱚᱱᱩᱢᱳᱫᱚᱱ ᱱᱤᱭᱟᱹ ᱛᱮᱦᱮᱧ ᱞᱳᱠᱥᱚᱵᱷᱟ ᱨᱮ ᱜᱟᱞᱢᱟᱨᱟᱣ ᱪᱟᱞᱟᱜ ᱠᱟᱱᱟ᱾ ᱥᱚᱨᱠᱟᱨ ᱥᱚᱝᱥᱚᱫ ᱨᱮ ᱚᱛᱤᱨᱤᱠᱛᱚ ᱠᱷᱚᱨᱚᱪ ᱠᱷᱟᱛ ᱨᱮ 87,762 ᱠᱟᱨᱳᱲ ᱴᱟᱠᱟ ᱨᱮᱭᱟᱜ ᱚᱱᱩᱢᱳᱫᱚᱱᱮ ᱠᱚᱭ ᱟᱠᱟᱫᱟ᱾ ᱠᱮᱱᱫᱨᱤᱭᱚ ᱠᱟᱹᱣᱰᱤ ᱰᱤᱯᱟᱨᱴ ᱢᱚᱱᱛᱨᱤ ᱢᱟᱱᱚᱛᱤᱭᱟᱹ ᱱᱤᱨᱢᱚᱞᱟ ᱥᱤᱛᱟᱨᱟᱢᱚᱱ ᱫᱚ ᱜᱚᱱᱚᱛᱚᱱᱛᱨᱚᱣᱟᱜ ᱠᱚᱱᱴᱷᱚ ᱨᱳᱫᱷ ᱤᱫᱤ ᱠᱟᱛᱮ ᱥᱚᱨᱠᱟᱨᱟᱜ ᱵᱤᱨᱩᱫᱷ ᱨᱮ ᱵᱤᱨᱳᱫᱷᱤ ᱠᱚᱣᱟᱜ ᱟᱹᱜᱩ ᱥᱟᱱᱟᱢ ᱞᱟᱹᱞᱤᱥ ᱮ ᱠᱷᱟᱨᱤᱡ ᱟᱠᱟᱫᱟ᱾ ᱛᱮᱦᱮᱧ ᱨᱟᱡᱽᱡᱚ ᱥᱚᱵᱷᱟ ᱨᱮ ᱵᱷᱟᱨᱚᱛᱟᱜ ᱥᱚᱝᱵᱤᱫᱷᱟᱱ ᱨᱮᱭᱟᱜ 75 ᱥᱮᱨᱢᱟ ᱨᱮᱭᱟᱜ ᱜᱚᱨᱚᱵᱟᱱᱟᱜ ᱥᱮ ᱜᱚᱨᱚᱵᱽᱢᱚᱭ ᱡᱟᱛᱨᱟ ᱪᱮᱛᱟᱱ ᱨᱮ ᱜᱟᱞᱢᱟᱨᱟᱣ ᱮᱛᱚᱦᱚᱵ ᱠᱟᱛᱮ ᱠᱮᱱᱫᱨᱤᱭᱚ ᱠᱟᱹᱣᱰᱤ ᱰᱤᱯᱟᱨᱴ ᱢᱚᱱᱛᱨᱤ ᱵᱤᱨᱳᱫᱷᱤ ᱠᱚᱣᱟᱜ ᱞᱟᱹᱞᱤᱥ ᱠᱷᱟᱨᱤᱡ ᱞᱟᱹᱜᱤᱫ ᱛᱮ ᱞᱟᱦᱟ ᱛᱮᱱᱤᱡ ᱠᱚᱝᱜᱨᱮᱥ ᱥᱚᱨᱠᱟᱨᱟᱜ ᱟᱢᱚᱞ ᱨᱮ ᱜᱚᱱᱚᱛᱚᱱᱛᱨᱚ ᱞᱚᱝᱜᱷᱚᱱ ᱨᱮᱱᱟᱜ ᱟᱭᱢᱟ ᱞᱟᱹᱞᱤᱥ ᱥᱟᱢᱟᱝ ᱨᱮᱭ ᱢᱮᱱ ᱨᱟᱠᱟᱵ ᱟᱠᱟᱫᱟ᱾ ᱯᱚᱱᱚᱛ ᱨᱮᱭᱟᱜ ᱱᱟᱜᱟᱨ ᱥᱮ ᱯᱩᱨᱚ ᱮᱞᱟᱠᱟ ᱨᱮ ᱵᱤᱞᱰᱤᱝ ᱯᱞᱟᱱᱤᱝ ᱚᱱᱩᱢᱳᱫᱚᱱ ᱠᱷᱮᱛᱨᱚ ᱨᱮ ᱥᱚᱪᱪᱷᱚᱛᱟ ᱟᱹᱜᱩᱭ ᱨᱮ ᱱᱟᱣᱟᱱ ᱱᱤᱭᱚᱢ ᱪᱟᱹᱞᱩᱜ ᱠᱟᱱᱟ᱾ ᱱᱚᱣᱟ ᱨᱮ ᱠᱟᱣᱩᱱᱥᱤᱞᱟᱨ ᱠᱚᱣᱟᱜ ᱠᱷᱮᱢᱚᱛᱟ ᱦᱟᱹᱯᱤᱫ ᱠᱟᱛᱮ ᱯᱩᱨᱚᱥᱚᱵᱷᱟ ᱨᱮᱱ ᱟᱫᱷᱤᱠᱟᱨᱤᱠ ᱠᱚ ᱵᱟᱹᱲᱛᱤ ᱫᱟᱭᱤᱛᱛᱚ ᱮᱢᱚᱜᱚᱜ ᱠᱟᱱᱟ᱾ ᱚᱱᱟ ᱞᱟᱹᱜᱤᱫ ᱛᱮ ᱟᱹᱜᱩ ᱥᱩᱫᱷᱨᱟᱹᱣᱱᱤ ᱟᱭᱤᱱ ᱥᱩᱫᱷᱨᱟᱹᱣ ᱛᱟᱭᱚᱢ ᱯᱚᱱᱚᱛ ᱥᱚᱨᱠᱟᱨ ᱚᱱᱟ ᱞᱟᱹᱜᱩᱭ ᱞᱟᱹᱜᱤᱫ ᱛᱮ ᱜᱮᱡᱮᱴ ᱱᱳᱴᱤᱥ ᱮ ᱥᱚᱫᱚᱨ ᱟᱠᱟᱫᱟ᱾ ᱚᱸᱰᱮ ᱢᱮᱱ ᱟᱠᱟᱱᱟ, ᱱᱮᱛᱟᱨ ᱠᱷᱚᱱ ᱫᱚ ᱱᱟᱜᱟᱨ ᱮᱞᱟᱠᱟ ᱨᱮ ᱵᱤᱞᱰᱤᱝ ᱯᱞᱟᱱ ᱚᱱᱩᱢᱳᱫᱚᱱ ᱮᱢ ᱨᱮᱱᱟᱜ ᱟᱹᱭᱫᱟᱹᱨ ᱫᱚ ᱵᱳᱨᱰ ᱚᱯᱷ ᱠᱟᱣᱩᱱᱥᱤᱞᱟᱨ ᱵᱟᱫᱟᱞ ᱛᱮ ᱯᱩᱨᱚᱥᱚᱵᱷᱟ ᱨᱮᱱ ᱟᱫᱷᱤᱠᱟᱨᱤᱠ ᱟᱨ ᱯᱚᱫᱟᱫᱷᱤᱠᱟᱨᱤ ᱠᱚ ᱱᱤᱭᱟᱹᱛᱮ ᱵᱮᱨᱮᱫ ᱵᱤᱥᱮᱥ ᱠᱚᱢᱤᱴᱤᱭᱟᱜ ᱛᱤᱨᱮ ᱮᱢᱚᱜᱚᱜ ᱠᱟᱱᱟ᱾ ᱱᱚᱣᱟ ᱠᱷᱮᱛᱨᱚ ᱨᱮ ᱠᱟᱣᱩᱱᱥᱤᱞᱟᱨ ᱠᱚᱣᱟᱜ ᱫᱚ ᱥᱚᱨᱟᱥᱚᱨᱤ ᱪᱮᱫ ᱵᱷᱩᱢᱤᱠᱟ ᱦᱚᱸ ᱵᱟᱝ ᱛᱟᱦᱮᱱ ᱠᱟᱱᱟ᱾ ᱥᱚᱪᱪᱷᱚ ᱵᱷᱟᱨᱚᱛ ᱢᱤᱥᱚᱱ ᱨᱮ ᱥᱟᱱᱟᱢ ᱞᱮᱠᱟᱱᱟᱜ ᱢᱟᱯ ᱠᱟᱹᱴᱷᱤ ᱥᱮ ᱠᱟᱹᱢᱤ ᱠᱚᱨᱟᱣ ᱟᱠᱟᱫ ᱛᱮ ᱠᱮᱱᱫᱨᱤᱭᱚ ᱥᱚᱨᱠᱟᱨ ᱫᱚ ᱚᱱᱟ ᱯᱟᱱᱛᱷᱟ ᱨᱮ 2024-25 ᱠᱟᱹᱣᱰᱤ ᱥᱮᱨᱢᱟ ᱨᱮᱭᱟᱜ ᱯᱩᱭᱞᱩ ᱠᱤᱥᱛᱤ ᱨᱮᱭᱟᱜ 200 ᱠᱟᱨᱳᱲ ᱴᱟᱠᱟ ᱯᱚᱱᱚᱛ ᱮ ᱮᱢ ᱞᱟᱹᱜᱤᱫᱚᱜ ᱠᱟᱱᱟ᱾ ᱯᱟᱨᱚᱢᱮᱱ ᱥᱮᱨᱢᱟ ᱨᱮ ᱚᱱᱟ ᱯᱟᱱᱛᱷᱟ ᱨᱮ ᱵᱟᱦᱨᱮ ᱨᱮ ᱴᱟᱺᱰᱤ ᱡᱚᱝ ᱵᱚᱱᱫᱚ, ᱵᱚᱨᱡᱚ ᱵᱮᱵᱚᱥᱛᱷᱟᱯᱚᱱᱟ ᱞᱮᱠᱟᱱ ᱟᱭᱢᱟ ᱠᱚᱨᱢᱚᱥᱩᱪᱤ ᱨᱮ ᱯᱚᱱᱚᱛ ᱫᱤᱥᱚᱢ ᱢᱩᱫᱽ ᱨᱮ ᱢᱚᱰᱮᱞ ᱦᱤᱥᱟᱹᱵ ᱛᱮᱭ ᱨᱟᱠᱟᱵ ᱦᱮᱡ ᱟᱠᱟᱱᱟ᱾ ᱵᱟᱝᱞᱟᱫᱮᱥ ᱫᱤᱥᱚᱢ ᱛᱮᱦᱮᱧ ᱵᱤᱡᱚᱭ ᱫᱤᱵᱚᱥ ᱮ ᱯᱟᱞᱟᱣ ᱮᱫᱟ᱾ 9 ᱪᱟᱸᱫᱚ ᱢᱩᱠᱛᱤ ᱡᱩᱫᱽᱫᱷᱚ ᱛᱟᱭᱚᱢ 1971 ᱥᱟᱞᱮ ᱨᱮᱭᱟᱜ ᱛᱮᱦᱮᱧᱟᱜ ᱫᱤᱱ ᱨᱮᱜᱮ ᱯᱟᱠᱤᱥᱛᱟᱱᱤ ᱦᱟᱱᱟᱫᱟᱨ ᱵᱟᱦᱤᱱᱤᱭᱟᱜ ᱛᱤ ᱠᱷᱚᱱ ᱫᱤᱥᱚᱢ ᱯᱷᱩᱨᱜᱟᱹᱞ ᱞᱮᱱᱟ᱾ ᱵᱟᱝᱞᱟᱫᱮᱥ ᱚᱱᱛᱚᱨᱵᱚᱨᱛᱤ ᱥᱚᱨᱠᱟᱨ ᱨᱮᱱ ᱯᱨᱚᱫᱷᱟᱱ ᱰᱚᱠᱴᱚᱨ ᱢᱚᱦᱚᱢᱢᱚᱫᱽ ᱤᱭᱩᱱᱩᱥ ᱛᱮᱦᱮᱧ ᱢᱮᱱ ᱟᱠᱟᱫᱟᱭ, ᱫᱟᱨᱟᱠᱟᱱ ᱥᱮᱨᱢᱟ ᱢᱩᱪᱟᱹᱫ ᱥᱮᱫ ᱟᱨ ᱵᱟᱝᱠᱷᱟᱱ 2026 ᱨᱮᱭᱟᱜ ᱛᱟᱞᱟᱢᱟᱞᱟ ᱥᱮᱫ ᱛᱮ, ᱡᱟᱦᱟᱸ ᱚᱠᱛᱮ ᱥᱮᱫ ᱜᱮ ᱞᱟᱹᱜᱤᱢᱟᱱᱟᱜ ᱥᱚᱝᱥᱠᱟᱨ ᱛᱟᱭᱚᱢ ᱚᱱᱟ ᱫᱤᱥᱚᱢ ᱨᱮᱭᱟᱜ ᱥᱟᱫᱷᱟᱨᱚᱱ ᱵᱟᱪᱷᱱᱟᱣ ᱦᱩᱭ ᱫᱟᱲᱮᱭᱟᱜᱼᱟ᱾ ᱵᱤᱡᱚᱭ ᱫᱤᱵᱚᱥ ᱫᱤᱥᱟᱹᱛᱮ ᱥᱟᱯᱲᱟᱣ ᱢᱤᱫ ᱟᱠᱷᱲᱟ ᱨᱮ ᱩᱱᱤ ᱟᱡᱟᱜ ᱵᱷᱟᱥᱚᱱ ᱨᱮ ᱱᱚᱣᱟᱭ ᱥᱚᱫᱚᱨ ᱟᱠᱟᱫᱟ᱾ ᱳᱢᱟᱱ ᱨᱮᱭᱟᱜ ᱢᱟᱥᱠᱚᱴ ᱨᱮ ᱛᱤᱨᱞᱟᱹ ᱠᱚᱣᱟᱜ ᱡᱩᱱᱤᱭᱚᱨ ᱦᱚᱠᱤ ᱮᱥᱤᱭᱟ ᱠᱟᱯ ᱪᱮᱢᱯᱤᱭᱚᱱᱥᱤᱯ ᱨᱮ ᱵᱷᱟᱨᱚᱛ ᱫᱚ 3-2 ᱜᱳᱞ ᱛᱮ ᱪᱤᱱ ᱦᱟᱨᱟᱣ ᱠᱟᱛᱮ ᱠᱷᱮᱛᱟᱵ ᱮ ᱡᱤᱛᱟᱹᱣ ᱟᱠᱟᱱᱟ᱾ ᱦᱚᱠᱤ ᱤᱱᱰᱤᱭᱟ ᱱᱚᱣᱟ ᱞᱟᱹᱜᱤᱫ ᱛᱮ ᱥᱟᱱᱟᱢ ᱠᱚᱭ ᱥᱟᱨᱦᱟᱣ ᱟᱠᱟᱫ ᱠᱚᱣᱟ᱾ ᱡᱤᱛᱠᱟᱹᱨᱤᱭᱟᱹ ᱫᱚᱞ ᱨᱮᱱ ᱥᱚᱦᱮᱫ ᱠᱚᱫᱚ 2 ᱞᱟᱠᱷ ᱟᱨ ᱥᱚᱦᱚᱫ ᱠᱟᱹᱢᱤᱭᱟᱹ ᱠᱚᱫᱚ 1 ᱞᱟᱠᱷ ᱠᱟᱛᱮ ᱴᱟᱠᱟ ᱠᱚ ᱧᱟᱢᱟ ᱢᱮᱱᱛᱮ ᱵᱟᱰᱟᱭ ᱟᱠᱟᱱᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱞᱟᱜᱽᱲᱮ ᱥᱮᱨᱮᱧ, ᱥᱮᱨᱮᱧ ᱮᱫᱟᱭ ᱫᱷᱚᱱᱩ ᱦᱟᱸᱥᱫᱟ᱾ ᱢᱟᱨᱟᱝ ᱱᱚᱲᱟ ᱨᱟᱪᱟᱨᱮ, ᱛᱟᱞᱟ ᱱᱚᱲᱟ ᱨᱟᱪᱟᱨᱮ, ᱵᱟᱦᱟ ᱵᱤᱴᱤᱢ ᱨᱚᱦᱚᱭ ᱞᱮᱱ, ᱵᱟᱦᱟ ᱵᱤᱴᱤ ᱢᱚᱥᱚᱱᱤ ᱱᱟᱨᱮ᱾ ᱢᱟᱨᱟᱝ ᱱᱚᱲᱟ ᱨᱟᱪᱟᱨᱮ, ᱛᱟᱞᱟ ᱱᱚᱲᱟ ᱨᱟᱪᱟᱨᱮ, ᱵᱟᱦᱟ ᱵᱤᱴᱤᱢ ᱨᱚᱦᱚᱭ ᱞᱮᱱ, ᱵᱟᱦᱟ ᱵᱤᱴᱤ ᱢᱚᱥᱚᱱᱤ ᱱᱟᱨᱮ᱾ ᱱᱟᱞᱚ ᱵᱤᱴᱤ ᱢᱤ ᱨᱟᱜᱟ ᱵᱤᱴᱤ, ᱱᱟᱞᱚ ᱵᱤᱴᱤ ᱢᱤ ᱦᱚᱢᱚᱨᱟ, ᱱᱟᱞᱚ ᱵᱤᱴᱤ ᱢᱤ ᱨᱟᱜᱟ ᱵᱤᱴᱤ, ᱱᱟᱞᱚ ᱵᱤᱴᱤ ᱢᱤ ᱦᱚᱢᱚᱨᱟ, ᱵᱟᱦᱟ ᱵᱤᱴᱤ ᱢᱚᱥᱚᱫᱚ, ᱵᱟᱦᱟ ᱵᱤᱴᱤ ᱢᱚᱥᱚᱫᱚ ᱜᱮᱭᱟ᱾ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱫᱷᱚᱱᱩ ᱦᱟᱸᱥᱫᱟ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱠᱟᱞᱤᱨᱟᱢ ᱥᱚᱨᱮᱱ ᱵᱟᱵᱚᱫ ᱛᱷᱩᱛᱤ, ᱛᱷᱩᱛᱤᱭᱮᱫᱟᱭ ᱠᱚᱞᱮᱱᱫᱨᱚᱱᱟᱛᱷ ᱢᱟᱱᱰᱤ᱾ ᱛᱟᱹᱭ ᱛᱚ, ᱯᱟᱲᱦᱟᱣ ᱢᱟ ᱮᱠᱟᱞ ᱵᱟᱝ ᱥᱟᱱᱟᱧ ᱠᱟᱱ᱾ ᱦᱟᱱᱟ ᱫᱷᱤᱨᱤ ᱜᱷᱩᱴᱩ ᱟᱛᱳ ᱨᱮ ᱯᱚᱨᱚᱵᱽ ᱦᱩᱭᱩᱜᱼᱟ᱾ ᱟᱹᱰᱤ ᱦᱚᱲ ᱠᱚ ᱡᱟᱣᱨᱟᱜᱼᱟ᱾ ᱮᱱᱮᱡ ᱦᱚᱸᱠᱚ ᱮᱱᱮᱡᱼᱟ᱾ ᱪᱟᱞᱟᱜ ᱦᱚᱸ ᱥᱟᱱᱟᱧ ᱠᱟᱱᱟ, ᱢᱮᱱᱠᱷᱟᱱ ᱤᱧ ᱟᱭᱳ ᱵᱟᱵᱟ ᱵᱟᱝᱠᱤᱱ ᱥᱮᱱ ᱚᱪᱚᱣᱟᱹᱧ ᱠᱟᱱᱟ᱾ ᱟᱹᱰᱤ ᱢᱩᱥᱠᱤᱞ ᱨᱤᱧ ᱯᱟᱲᱟᱣ ᱮᱱᱟ᱾ ᱪᱤᱠᱟᱹᱛᱮ ᱱᱚᱰᱮ ᱠᱷᱚᱱᱟᱜ ᱫᱩᱧ ᱩᱠᱩ ᱫᱟᱹᱲᱟ? ᱱᱚᱣᱟ ᱛᱷᱟᱨ ᱠᱚᱫᱚ ᱦᱮᱥᱟᱜᱰᱤ ᱢᱟᱹᱡᱷᱤ ᱦᱚᱲ ᱞᱟᱞᱩ ᱨᱮᱱ ᱦᱚᱯᱚᱱ ᱥᱚᱱᱟᱛᱚᱱᱟᱜ ᱠᱟᱛᱷᱟ ᱠᱟᱱᱟ᱾ ᱱᱚᱣᱟ ᱛᱷᱟᱨ ᱠᱷᱚᱱ ᱵᱟᱰᱟᱭᱚᱜ ᱠᱟᱱᱟ, ᱫᱷᱤᱨᱤ ᱜᱷᱩᱴᱩ ᱯᱚᱨᱚᱵᱽ ᱪᱟᱞᱟᱜ ᱢᱟᱲᱟᱝ ᱨᱮᱭᱟᱜ ᱜᱷᱚᱴᱚᱱᱟ ᱞᱟᱹᱭ ᱟᱠᱟᱱᱟ᱾ ᱢᱮᱱᱠᱷᱟᱱ ᱥᱚᱡᱷᱮ ᱥᱚᱡᱷᱮ ᱢᱮᱱ ᱞᱮᱠᱷᱟᱱ ᱦᱚᱲ ᱠᱷᱮᱯᱟ ᱠᱚᱝᱠᱟ ᱠᱚ ᱢᱮᱢᱮᱱᱟ᱾ ᱚᱱᱟ ᱦᱚᱛᱮᱡ ᱛᱮ ᱮᱯᱮᱞᱦᱮᱫ ᱛᱮ ᱢᱮᱛᱟᱜ ᱢᱮ ᱜᱟᱭᱟᱱ ᱛᱟᱞᱟᱛᱮ ᱥᱚᱢᱟᱡᱽ ᱨᱮᱭᱟᱜ ᱡᱤᱭᱚᱱ ᱪᱷᱚᱵᱤ ᱫᱚ ᱥᱚᱱᱟᱛᱚᱱ ᱧᱩᱛᱩᱢᱟᱱ ᱢᱤᱫ ᱚᱞᱚᱜ ᱯᱟᱲᱦᱟᱜ ᱠᱟᱱ ᱠᱚᱲᱟᱣᱟᱜ ᱢᱚᱪᱟ ᱠᱷᱚᱱ ᱨᱚᱲ ᱚᱪᱚ ᱦᱩᱭ ᱟᱠᱟᱱᱟ᱾ ᱟᱨ ᱨᱚᱲ ᱚᱪᱚ ᱨᱮᱱ ᱠᱟᱹᱨᱤᱜᱚᱞ ᱫᱚ ᱠᱟᱱᱟᱭ ᱜᱟᱭᱟᱱ ᱥᱟᱶᱦᱮᱫ ᱨᱮᱱ ᱜᱟᱭᱟᱱ ᱵᱟᱰᱚᱦᱤ ᱚᱱᱚᱞᱤᱭᱟᱹ ᱠᱟᱞᱤᱨᱟᱢ ᱥᱚᱨᱮᱱ᱾ ᱜᱟᱭᱟᱱ ᱯᱩᱛᱷᱤ ᱨᱮᱭᱟᱜ ᱧᱩᱛᱩᱢ ᱫᱚ ᱠᱟᱡᱚᱞ ᱥᱚᱱᱟᱛᱚᱱ᱾ ᱩᱪᱷᱟᱹᱱ ᱟᱠᱟᱱᱟ ᱵᱟᱝᱞᱟ 1373 ᱥᱟᱞ ᱨᱮ, ᱤᱝᱨᱮᱡᱤ ᱥᱟᱞ ᱫᱚ 1966᱾ 118 ᱥᱟᱠᱟᱢ ᱨᱮᱭᱟᱜ ᱯᱩᱛᱷᱤ, ᱜᱚᱱᱚᱝ 1 ᱴᱟᱠᱟ ᱛᱟᱨᱟ ᱥᱩᱢᱩᱝ᱾ ᱩᱱ ᱵᱤᱫᱟᱹᱞ ᱢᱤᱫ ᱠᱷᱤᱞᱤ ᱯᱟᱱ ᱨᱮᱭᱟᱜ ᱜᱚᱱᱚᱝ 4 ᱯᱩᱭᱥᱟᱹ ᱥᱩᱢᱩᱝ᱾ ᱟᱨ ᱚᱱᱟ ᱠᱷᱤᱞᱤ ᱯᱟᱱ ᱨᱮᱭᱟᱜ ᱢᱟᱹᱱ ᱱᱩᱱᱟᱹᱜ ᱡᱩᱫᱟᱹᱣᱟ, ᱱᱩᱱᱟᱹᱜ ᱥᱤᱵᱤᱞ ᱛᱟᱦᱮᱸ ᱠᱟᱱᱟ ᱡᱮ ᱢᱤᱫ ᱠᱷᱤᱞᱤ ᱯᱟᱱ ᱛᱮᱜᱮ ᱵᱟᱹᱦᱩ ᱦᱚᱸᱠᱚ ᱧᱟᱢᱚᱜ ᱠᱟᱱ ᱛᱟᱦᱮᱸᱫ᱾ ᱱᱚᱣᱟ ᱠᱷᱚᱱ ᱟᱭ ᱩᱢᱟᱹᱱ ᱜᱟᱱᱚᱜᱼᱟ, 44 ᱥᱮᱨᱢᱟ ᱯᱟᱹᱦᱤᱞ ᱥᱚᱢᱟᱡᱽ ᱨᱮᱭᱟᱜ ᱚᱠᱟ ᱪᱤᱛᱟᱹᱨ ᱛᱟᱦᱮᱸ ᱠᱟᱱᱟ, ᱱᱤᱯᱟᱹᱴ ᱚᱱᱟᱜᱮ ᱜᱟᱭᱟᱱ ᱠᱟᱹᱨᱤᱜᱚᱞ ᱠᱟᱞᱤᱨᱟᱢ ᱥᱚᱨᱮᱱ ᱫᱚᱭ ᱡᱷᱟᱞᱠᱟᱣ ᱟᱠᱟᱫ ᱵᱚᱱᱟ᱾ ᱟᱨ ᱛᱷᱚᱲᱟ ᱥᱚᱢᱟᱡᱽ ᱨᱮᱭᱟᱜ ᱪᱷᱚᱵᱤ ᱞᱟᱹᱭ ᱞᱮᱠᱷᱟᱱ ᱫᱚ ᱱᱚᱝᱠᱟ, ᱥᱚᱱᱟᱛᱚᱱ ᱫᱚ ᱚᱞᱚᱜ ᱠᱟᱱᱟᱭ᱾ ᱟᱛᱳ ᱨᱮᱱ ᱜᱟᱛᱮ ᱠᱚᱲᱟ ᱠᱚ ᱯᱟᱛᱟ ᱧᱮᱞ ᱠᱚ ᱰᱚᱰᱮ ᱟᱠᱟᱫᱮᱭᱟ᱾ ᱪᱟᱞᱟᱜ ᱦᱚᱸᱭ ᱨᱟᱹᱥᱠᱟᱹᱭᱮᱱᱟ, ᱢᱮᱱᱠᱷᱟᱱ ᱟᱯᱟᱛᱮ ᱵᱚᱛᱚᱨᱟᱭ ᱠᱟᱱᱟ᱾ ᱛᱟᱦᱞᱮ ᱪᱮᱫ ᱮ ᱪᱤᱠᱟᱹᱭᱟ? ᱮᱸᱜᱟᱛ ᱯᱟᱫᱢᱩᱱᱤᱭ ᱞᱟᱹᱭ ᱟᱫᱮᱭᱟ ᱯᱟᱛᱟ ᱧᱮᱞ ᱪᱟᱞᱟᱜ ᱨᱮᱭᱟᱜ ᱥᱟᱱᱟ᱾ ᱮᱱᱛᱮᱫ ᱮᱸᱜᱟᱛ ᱥᱮ ᱟᱭᱳ ᱠᱚᱫᱚ ᱠᱚᱲᱟ ᱜᱤᱫᱟᱹᱨ ᱯᱟᱦᱴᱟᱜ ᱜᱮᱭᱟ ᱠᱚ᱾ ᱮᱸᱜᱟᱛ ᱦᱚᱸ ᱥᱚᱱᱟᱛᱚᱱ ᱟᱡ ᱵᱟᱵᱟ ᱞᱟᱞᱩᱭ ᱞᱟᱹᱭᱟᱭ ᱠᱟᱱᱟ, "ᱠᱚᱲᱟ ᱜᱤᱫᱽᱨᱟᱹ ᱨᱟᱜ ᱢᱮᱫᱦᱟᱭ ᱮᱫᱟ, ᱵᱟᱝᱠᱷᱟᱱ ᱪᱟᱞᱟᱣ ᱦᱚᱪᱚᱣᱟᱭ ᱢᱮ᱾" ᱩᱱᱨᱮ ᱞᱟᱞᱩᱭ ᱢᱮᱱ ᱞᱮᱫᱼᱟ, "ᱟᱯᱮ ᱠᱩᱲᱤ ᱦᱚᱯᱚᱱ ᱡᱟᱹᱛ ᱫᱚ ᱮᱠᱟᱞ ᱯᱮ ᱠᱩᱝᱠᱤ ᱜᱮᱭᱟ᱾ ᱵᱟᱹᱦᱩ ᱟᱹᱜᱩᱣᱟᱭ ᱞᱟᱹᱜᱤᱫ ᱦᱚᱸᱢ ᱨᱤᱦᱤᱴᱤᱜ ᱠᱟᱱᱟ᱾ ᱵᱟᱢ ᱵᱩᱡᱽ ᱮᱫᱟ, ᱠᱚᱲᱟ ᱜᱤᱫᱟᱹᱨ ᱱᱤᱭᱟᱹ ᱩᱢᱮᱨ ᱨᱮ ᱯᱚᱨᱚᱵᱽ ᱧᱮᱞᱮ ᱥᱮᱱ ᱞᱮᱱᱠᱷᱟᱱ ᱢᱚᱱᱮ ᱡᱤᱣᱤ ᱵᱟᱹᱲᱤᱡᱚᱜ ᱛᱟᱭᱟ᱾ ᱚᱞᱚᱜ ᱯᱟᱲᱦᱟᱜ ᱡᱚᱛᱚᱭ ᱦᱤᱲᱤᱧᱟ ᱟᱨ ᱜᱤᱫᱽᱨᱟᱹ ᱦᱚᱸᱭ ᱰᱤᱝᱜᱽᱨᱟᱹᱜᱼᱟ᱾" ᱱᱚᱛᱮ ᱟᱛᱳ ᱨᱮᱱ ᱠᱚᱦᱚᱸ ᱥᱚᱱᱟᱛᱚᱱ ᱠᱚ ᱟᱸᱰᱤᱡᱮ ᱠᱟᱱᱟ᱾ ᱥᱚᱱᱟᱛᱚᱱ ᱦᱚᱸ ᱚᱞᱚᱜ ᱯᱟᱲᱦᱟᱜ ᱟᱞᱚᱭ ᱥᱮᱬᱟ ᱫᱟᱲᱮᱭᱟᱜ ᱢᱟ, ᱚᱱᱟ ᱜᱮᱠᱚ ᱠᱩᱨᱩᱢᱩᱴᱩ ᱟᱠᱟᱫᱼᱟ᱾ ᱯᱟᱛᱟ ᱧᱮᱞ ᱦᱚᱸᱠᱚ ᱰᱚᱰᱮ ᱟᱠᱟᱫᱮᱭᱟ᱾ ᱡᱩᱨᱤ ᱠᱩᱲᱤᱭᱟᱜ ᱥᱮᱨᱮᱧ ᱦᱚᱸ ᱥᱚᱱᱟᱛᱚᱱᱟᱜ ᱞᱩᱛᱩᱨ ᱨᱮ ᱨᱟᱣᱟᱣ ᱮᱱᱟ᱾ "ᱩᱱᱟᱹᱜ ᱠᱟᱛᱤᱧ ᱢᱮᱛᱟᱢ ᱪᱚᱞᱚ, ᱪᱮᱫᱟᱜ ᱦᱟᱞᱮ ᱵᱟᱝ ᱮᱢ ᱞᱚᱞᱚ? ᱜᱟᱛᱮ ᱠᱚ ᱪᱟᱞᱟᱣᱮᱱ, ᱟᱞᱟᱝ ᱜᱮ ᱮᱠᱮᱞᱟ, ᱞᱚᱜᱚᱱ ᱛᱮ ᱥᱟᱹᱛᱚᱜ ᱢᱮᱥᱮ, ᱢᱟ ᱥᱮ ᱫᱮᱞᱟ᱾" ᱮᱠᱷᱮᱱ ᱤᱱᱟᱹᱜᱮ ᱠᱤᱪᱷᱩ? ᱟᱛᱳ ᱦᱚᱲ ᱴᱷᱮᱱ ᱥᱚᱱᱟᱛᱚᱱ ᱟᱡ ᱟᱭᱳ ᱯᱟᱱᱢᱩᱱᱤ ᱟᱸᱡᱚᱢ ᱦᱩᱭ ᱟᱠᱟᱱ ᱛᱟᱭᱟ ᱠᱟᱛᱷᱟ᱾ ᱠᱚᱲᱟ ᱜᱤᱫᱟᱹᱨ ᱩᱱ ᱢᱟᱨᱟᱝ ᱮ ᱦᱟᱨᱟᱭᱮᱱ ᱨᱮᱦᱚᱸ ᱵᱟᱝᱠᱤᱱ ᱵᱟᱹᱦᱩᱣᱟᱭ ᱠᱟᱱᱟ ᱠᱷᱚᱨᱚᱪ ᱵᱚᱛᱚᱨ ᱛᱮ᱾ ᱟᱨ ᱯᱟᱲᱦᱟᱜ ᱡᱚᱠᱷᱚᱱ ᱫᱚ ᱜᱷᱩᱥ ᱜᱷᱩᱥ ᱴᱟᱠᱟ ᱠᱤᱱ ᱞᱮᱠᱷᱟᱭᱮᱫᱟ᱾ ᱦᱟᱭ, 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 ᱠᱚᱲᱟ ᱜᱤᱫᱟᱹᱨ ᱠᱤᱱ ᱦᱟᱲᱟᱢ ᱦᱚᱪᱚ ᱠᱮᱫᱮᱭᱟ᱾ ᱱᱚᱜᱼᱚᱭ ᱱᱚᱝᱠᱟ ᱩᱱ ᱵᱤᱫᱟᱹᱞ ᱥᱚᱢᱟᱡᱽ ᱨᱮᱭᱟᱜ ᱫᱚᱥᱟ᱾ ᱵᱤᱨ ᱵᱩᱨᱩ ᱨᱮᱱ ᱪᱮᱬᱮ ᱪᱤᱯᱨᱩᱫ ᱟᱨ ᱢᱤᱫ ᱵᱟᱨ ᱦᱩᱫᱤᱥᱟᱱ ᱦᱚᱲ ᱦᱚᱸ ᱦᱩᱫᱤᱥᱤᱭᱟᱹ ᱞᱮᱠᱟ ᱛᱮᱠᱚ ᱩᱯᱮᱞᱚᱜ ᱠᱟᱱ ᱛᱟᱦᱮᱸᱫ᱾ ᱚᱱᱚᱞᱤᱭᱟᱹ ᱠᱟᱞᱤᱨᱟᱢ ᱥᱚᱨᱮᱱ ᱫᱚ ᱱᱚᱣᱟ ᱜᱟᱭᱟᱱ ᱯᱩᱛᱷᱤ ᱨᱮ ᱛᱟᱠ ᱛᱟᱠ ᱨᱮ ᱢᱤᱫ ᱦᱩᱫᱤᱥ ᱮᱢᱚᱜᱤᱡ ᱦᱚᱲ ᱦᱚᱸᱭ ᱥᱚᱫᱚᱨ ᱟᱠᱟᱫᱮᱭᱟ᱾ ᱦᱩᱫᱤᱥᱤᱭᱟᱹᱭ ᱢᱮᱱ ᱚᱪᱚᱭᱮ ᱠᱟᱱᱟ, ᱪᱮᱭᱟᱨ ᱨᱮ ᱫᱩᱲᱩᱵ ᱠᱟᱛᱮ ᱟᱢᱮᱢ ᱯᱟᱲᱦᱟᱜ ᱯᱩᱛᱷᱤ, ᱢᱚᱱᱮ ᱡᱤᱣᱤ ᱟᱢᱟᱜ ᱪᱷᱤᱛᱤ ᱵᱤᱛᱤ᱾ ᱯᱩᱛᱷᱤ ᱨᱮᱢ ᱧᱮᱞ ᱮᱫᱟ ᱫᱷᱤᱨᱤ ᱜᱷᱩᱴᱩ ᱯᱟᱛᱟ ᱴᱟᱺᱰᱤ, ᱮᱱᱮᱡ ᱠᱟᱱᱟ ᱠᱚ ᱪᱷᱟᱰᱣᱤ ᱨᱟᱺᱰᱤ᱾ ᱟᱨᱦᱚᱸ ᱢᱟᱱᱟ ᱫᱚᱵᱚᱱᱮ ᱟᱸᱡᱚᱢᱟ ᱥᱚᱱᱟᱛᱚᱱ᱾ ᱟᱡ ᱟᱭᱳ ᱥᱟᱶ ᱠᱷᱟᱯᱟᱭ ᱠᱷᱚᱯᱚᱭ ᱠᱟᱛᱮ ᱯᱟᱛᱟ ᱧᱮᱞᱮ ᱪᱟᱞᱟᱣ ᱮᱱᱟ᱾ ᱯᱟᱛᱟ ᱴᱟᱺᱰᱤ ᱨᱮ ᱞᱟᱭᱚ ᱯᱟᱭᱚ ᱯᱟᱛᱟ ᱠᱚ ᱥᱮᱨᱮᱧ ᱮᱫᱟ᱾ ᱥᱮᱫᱟᱭ ᱡᱩᱜᱽ ᱦᱟᱯᱲᱟᱢ ᱠᱚ ᱧᱤᱫᱟᱹ ᱯᱟᱛᱟ ᱠᱚ ᱠᱷᱩᱞᱟᱹᱣ ᱞᱮᱫᱟ᱾ ᱱᱤᱭᱟᱹ ᱡᱩᱜᱽ ᱨᱮᱫᱚ ᱧᱤᱫᱟᱹ ᱯᱟᱛᱟ ᱠᱚ ᱵᱚᱱᱫᱚ ᱠᱮᱫᱟ᱾ ᱨᱟᱺᱰᱤ ᱪᱷᱟᱰᱣᱤ ᱠᱚᱣᱟᱜ ᱜᱚᱨᱚᱵ ᱜᱩᱪᱟᱹᱣᱮᱱ, ᱵᱤᱦᱟᱹᱞᱩ ᱠᱚᱲᱟ ᱠᱚᱣᱟᱜ ᱢᱚᱞᱚᱝ ᱟᱹᱪᱩᱨᱮᱱ᱾ ᱢᱮᱱᱠᱷᱟᱱ ᱵᱟᱝ, ᱢᱟᱱ ᱵᱟᱨᱦᱟ ᱯᱟᱨᱜᱟᱱᱟ ᱫᱟᱭᱟ ᱠᱟᱛᱮ ᱧᱤᱫᱟᱹ ᱯᱟᱛᱟ ᱠᱤᱱ ᱠᱷᱩᱞᱟᱹᱣ ᱠᱮᱫᱟ᱾ ᱧᱤᱫᱟᱹ ᱯᱟᱛᱟ ᱥᱟᱶᱛᱮ ᱮᱱᱮᱡ ᱦᱚᱸ ᱠᱷᱩᱞᱟᱹᱣᱮᱱ, ᱨᱟᱺᱰᱤ ᱪᱷᱟᱹᱰᱣᱤ ᱠᱚᱣᱟᱜ ᱢᱚᱞᱚᱝ ᱟᱹᱪᱩᱨᱮᱱ᱾ ᱯᱟᱛᱟ ᱴᱟᱺᱰᱤ ᱨᱮ ᱞᱟᱭᱚ, ᱯᱟᱭᱚ ᱟᱨ ᱠᱟᱡᱚᱞ ᱛᱮᱠᱚ ᱥᱟᱶ ᱠᱟᱹᱱᱦᱩ, ᱞᱩᱲᱩ, ᱦᱩᱲᱩ ᱟᱨ ᱥᱚᱱᱟᱛᱚᱱ ᱛᱮᱠᱚᱣᱟᱜ ᱧᱟᱯᱟᱢ᱾ ᱠᱩᱞᱤ ᱠᱩᱠᱟᱹᱨ, ᱚᱠᱟᱨᱮᱱ ᱠᱟᱱᱟ ᱯᱮ ᱯᱮᱲᱟ ᱢᱟᱹᱭ? ᱟᱯᱮ ᱫᱚ ᱫᱟᱫᱟ ᱚᱠᱟᱨᱮᱱ? ᱩᱯᱨᱩᱢ, ᱨᱚᱲ ᱛᱚᱸᱜᱮ ᱤᱫᱤ ᱞᱟᱹᱜᱤᱫ ᱯᱮᱸᱜᱷᱟᱜ᱾ ᱟᱞᱮ ᱫᱚ ᱛᱟᱹᱭ ᱛᱚ, ᱟᱹᱛᱩ ᱨᱮᱱᱟᱜ ᱧᱩᱛᱩᱢ ᱢᱟ ᱵᱟᱹᱧ ᱫᱤᱥᱟᱹᱭᱮᱫ᱾ ᱦᱮᱸᱫᱟᱭᱟ, ᱚᱠᱟᱨᱮᱱ ᱠᱟᱱᱟ ᱵᱚᱱ? ᱱᱚᱜᱼᱚᱭ ᱡᱮ ᱨᱚᱲ ᱨᱮᱭᱟᱜ ᱱᱟᱝᱥᱟ ᱛᱮ ᱟᱨᱦᱚᱸ ᱠᱚ ᱥᱩᱨ ᱧᱚᱜ ᱮᱱᱟ, ᱩᱱᱨᱮ ᱚᱱᱚᱞᱤᱭᱟᱹ ᱠᱟᱞᱤᱨᱟᱢ ᱥᱚᱨᱮᱱ ᱫᱚ ᱠᱩᱲᱤ ᱠᱚᱭ ᱥᱮᱨᱮᱧ ᱦᱚᱪᱚ ᱠᱮᱫ ᱠᱚᱣᱟ, ᱵᱩᱨᱩ ᱡᱷᱟᱨᱱᱟ ᱫᱟᱜ ᱫᱚ ᱱᱟᱯᱟᱭ ᱧᱮᱞᱚᱜᱼᱟ, ᱧᱩ ᱧᱩ ᱥᱟᱱᱟᱣᱟ᱾ ᱵᱩᱨᱩ ᱡᱷᱟᱨᱱᱟ ᱫᱟᱜ ᱞᱮᱠᱟ ᱚᱞᱚᱜ ᱠᱚᱲᱟ ᱠᱚᱦᱚᱸ ᱱᱟᱯᱟᱭ ᱠᱚ ᱧᱮᱞᱚᱜᱼᱟ, ᱛᱟᱦᱮᱱ ᱥᱟᱱᱟᱣᱟ᱾ ᱛᱤᱱᱟᱹᱜ ᱱᱟᱯᱟᱭ ᱛᱩᱞᱚᱱᱟ! ᱟᱥᱚᱠᱟᱭᱛᱮ ᱥᱚᱱᱟᱛᱚᱱᱟᱜ ᱚᱱᱛᱚᱨ ᱨᱮ ᱱᱚᱣᱟ ᱥᱮᱨᱮᱧ ᱛᱩᱧ ᱵᱤᱫ ᱮᱱᱟ᱾ ᱚᱱᱟᱛᱮ ᱯᱟᱛᱟ ᱴᱟᱺᱰᱤ ᱠᱷᱚᱱ ᱨᱩᱣᱟᱹᱲ ᱠᱟᱛᱮ ᱥᱚᱱᱟᱛᱚᱱᱟᱜ ᱢᱚᱪᱟ ᱠᱷᱚᱱ ᱨᱚᱲ ᱮ ᱚᱰᱚᱠ ᱟᱠᱟᱫᱟ ᱚᱱᱚᱞᱤᱭᱟᱹ, ᱪᱟᱸᱫᱚ ᱵᱚᱸᱜᱟ, ᱤᱧ ᱫᱩᱧ ᱪᱟᱵᱟᱭᱮᱱᱟ᱾ ᱯᱟᱲᱦᱟᱜ ᱠᱟᱹᱴᱤᱡ ᱦᱚᱸ ᱵᱟᱝ ᱥᱟᱱᱟᱧ ᱠᱟᱱᱟ᱾ ᱱᱚᱣᱟ ᱦᱮᱨᱢᱮᱫ ᱟᱠᱟᱫ ᱯᱩᱛᱷᱤ ᱨᱮᱦᱚᱸ ᱵᱩᱨᱩᱰᱤ ᱨᱮᱱ ᱯᱮᱲᱟ ᱢᱟᱹᱭ ᱛᱮᱠᱚᱧ ᱧᱮᱞᱮᱫ ᱠᱚᱣᱟ᱾ ᱪᱟᱸᱫᱚ ᱵᱚᱸᱜᱟ, ᱵᱩᱨᱩᱰᱤ ᱨᱮᱱ ᱮᱥᱮᱞ ᱩᱥᱩᱞ ᱯᱮᱲᱟ ᱢᱟᱹᱭ ᱫᱚ ᱥᱩᱠ ᱛᱮ ᱫᱚᱦᱚ ᱠᱟᱭ ᱢᱮ ᱵᱟᱲᱮ᱾ ᱦᱟᱱᱛᱮ ᱠᱟᱡᱚᱞ ᱦᱚᱸ ᱯᱩᱠᱷᱨᱤ ᱜᱷᱟᱴ ᱨᱮ ᱠᱤᱪᱨᱤᱡ ᱥᱚᱵᱚᱫ ᱪᱟᱞᱟᱣ ᱠᱟᱛᱮᱭ ᱢᱮᱱ ᱡᱚᱝ ᱠᱟᱱᱟ, ᱯᱚᱨᱚᱵᱽ ᱴᱟᱺᱰᱤ ᱨᱮ ᱩᱱᱤ ᱚᱞᱚᱜ ᱠᱚᱲᱟ ᱧᱮᱞ ᱠᱟᱛᱮ ᱤᱧᱟᱹᱜ ᱢᱚᱱᱮ ᱡᱤᱣᱤ ᱪᱮᱫ ᱞᱮᱠᱟ ᱪᱚᱝ ᱠᱟᱹᱦᱩᱞ ᱵᱟᱹᱠᱩᱞᱤᱧ ᱵᱩᱡᱷᱟᱹᱣ ᱮᱫᱟ᱾ ᱤᱱᱟᱹ ᱛᱟᱭᱱᱚᱢ ᱠᱟᱡᱚᱞ ᱥᱚᱱᱟᱛᱚᱱᱟᱜ ᱥᱟᱹᱜᱟᱹᱭ ᱥᱩᱨ ᱠᱷᱚᱱ ᱟᱨᱦᱚᱸ ᱥᱩᱨ ᱮᱱᱟ᱾ ᱯᱮᱲᱟ ᱫᱟᱫᱟ ᱯᱮᱲᱟ ᱢᱟᱹᱭ ᱠᱷᱚᱱ ᱡᱤᱛᱟᱹ ᱥᱟᱹᱜᱟᱹᱭ ᱨᱮᱠᱤᱱ ᱥᱮᱴᱮᱨ ᱮᱱᱟ᱾ ᱟᱛᱳ ᱨᱮ ᱰᱟᱢ ᱰᱟᱦᱮ ᱮᱱᱟ, ᱵᱟᱝᱢᱟ ᱥᱚᱱᱟᱛᱚᱱ ᱫᱚ ᱠᱟᱡᱚᱞ ᱮ ᱟᱹᱜᱩᱭᱮ ᱞᱟᱹᱜᱤᱫ᱾ ᱥᱚᱱᱟᱛᱚᱱ ᱫᱚ ᱚᱲᱟᱜ ᱛᱮ ᱵᱟᱹᱦᱩ ᱵᱟᱝ ᱠᱚ ᱟᱹᱜᱩ ᱦᱚᱪᱚᱣᱟᱫᱮ ᱛᱮ ᱱᱟᱢᱟᱞ ᱮ ᱫᱟᱹᱲ ᱠᱮᱫᱟ᱾ ᱠᱟᱡᱚᱞ ᱦᱚᱸ ᱥᱚᱱᱟᱛᱚᱱ ᱩᱭᱦᱟᱹᱨ ᱛᱮ ᱛᱷᱚᱲᱟ ᱫᱤᱱ ᱛᱟᱭᱱᱚᱢ ᱜᱮ ᱥᱟᱹᱦᱤ ᱡᱩᱦᱤ ᱞᱮᱫ ᱵᱟᱯᱞᱟᱜ ᱧᱤᱫᱟᱹ ᱦᱤᱞᱳᱜ ᱜᱮ ᱵᱤᱫᱮᱥ ᱢᱮᱱᱫᱚ ᱱᱟᱢᱟᱞ ᱮ ᱫᱟᱹᱲ ᱠᱮᱫᱟ᱾ ᱟᱹᱰᱤ ᱫᱤᱱ ᱛᱟᱭᱱᱚᱢ ᱯᱟᱸᱡᱟ ᱯᱟᱸᱡᱟ ᱛᱮ ᱯᱟᱹᱱᱰᱩᱣᱟᱹ ᱵᱟᱨᱟᱝ ᱨᱮᱠᱤᱱ ᱧᱟᱯᱟᱢ ᱮᱱᱟ᱾ ᱱᱚᱜᱼᱚᱭ ᱠᱟᱡᱚᱞ ᱥᱚᱱᱟᱛᱚᱱᱟᱜ ᱟᱥᱚᱞ ᱠᱟᱹᱦᱱᱤ᱾ ᱱᱚᱣᱟ ᱨᱮ ᱜᱟᱭᱟᱱ ᱠᱟᱹᱨᱤᱜᱚᱞ ᱠᱟᱞᱤᱨᱟᱢ ᱥᱚᱨᱮᱱ ᱫᱚ ᱢᱤᱢᱤᱫᱴᱟᱝ ᱦᱟᱹᱴᱤᱧ ᱥᱮ ᱡᱚᱠᱷᱮᱡ ᱥᱟᱶᱛᱮ ᱱᱩᱱᱟᱹᱜ ᱢᱚᱡᱽ ᱥᱮᱨᱮᱧ ᱟᱨ ᱪᱚᱞᱛᱤ ᱨᱚᱲᱮ ᱵᱮᱣᱦᱟᱨ ᱟᱠᱟᱫᱟ, ᱟᱡ ᱠᱟᱛᱷᱟᱡ ᱡᱚᱛᱚ ᱦᱚᱲᱟᱜ ᱢᱚᱱᱮ ᱨᱮᱭᱟᱜ ᱛᱮᱛᱟᱝ ᱛᱤᱨᱯᱤᱛ ᱜᱮᱭ ᱚᱨ ᱚᱰᱚᱠ ᱟᱠᱟᱫᱟ᱾ ᱚᱱᱟᱛᱮ ᱠᱟᱡᱚᱞ ᱥᱚᱱᱟᱛᱚᱱ ᱯᱩᱛᱷᱤ ᱨᱮᱭᱟᱜ ᱥᱟᱶᱦᱮᱫ ᱨᱟᱥᱟ ᱫᱚ ᱱᱤᱛ ᱦᱚᱸ ᱡᱚᱵᱮ ᱞᱟᱹᱰᱩ ᱞᱮᱠᱟ ᱞᱮᱲᱮᱢ ᱞᱮᱲᱮᱢ᱾ ᱱᱤᱭᱟᱹ ᱵᱮᱜᱚᱨ ᱠᱟᱞᱤᱨᱟᱢ ᱥᱚᱨᱮᱱᱟᱜ ᱟᱨ ᱟᱨ ᱩᱪᱷᱟᱹᱱ ᱯᱩᱛᱷᱤ ᱠᱚᱫᱚ ᱦᱩᱭᱩᱜ ᱠᱟᱱᱟ ᱥᱤᱫᱩ ᱠᱟᱹᱱᱩ ᱜᱟᱭᱟᱱ ᱯᱩᱛᱷᱤ, 1968 ᱥᱟᱞ ᱨᱮ ᱩᱪᱷᱟᱹᱱ ᱟᱠᱟᱱᱟ᱾ ᱱᱚᱣᱟ ᱜᱮ ᱛᱟᱵᱚᱱ ᱥᱚᱢᱟᱡᱽ, 1973 ᱨᱮ, ᱥᱚᱦᱟᱜᱽ ᱢᱟᱞᱟ ᱚᱱᱚᱬᱦᱮ ᱯᱩᱛᱷᱤ, 1977 ᱨᱮ, ᱟᱛᱟᱝ ᱫᱟᱨᱟᱢ ᱚᱱᱚᱬᱦᱮ ᱯᱩᱛᱷᱤ, 1995 ᱨᱮ, ᱟᱨ ᱥᱚᱢᱟᱞᱳᱪᱚᱱᱟᱢᱩᱞᱚᱠ ᱥᱮ ᱛᱩᱞᱟᱹᱡᱚᱠᱷᱟ ᱚᱱᱚᱞ ᱯᱩᱛᱷᱤ 1999 ᱥᱟᱞ ᱨᱮ ᱩᱪᱷᱟᱹᱱ ᱟᱠᱟᱱ ᱛᱟᱭᱟ᱾ ᱥᱤᱫᱩ ᱠᱟᱹᱱᱩ ᱜᱟᱭᱟᱱ ᱯᱩᱛᱷᱤ ᱫᱚ ᱫᱤᱥᱚᱢ ᱯᱷᱩᱨᱜᱟᱹᱞ ᱞᱟᱹᱜᱤᱫ ᱨᱮᱸᱜᱮᱡ ᱛᱮᱛᱟᱝ ᱫᱩᱠ ᱢᱩᱦᱤᱢ ᱥᱟᱦᱟᱣ ᱠᱟᱛᱮ ᱤᱝᱨᱮᱡᱽ ᱥᱟᱶ ᱠᱤᱱ ᱞᱟᱹᱲᱦᱟᱹᱭ ᱨᱮᱭᱟᱜ ᱜᱮ ᱜᱷᱚᱴᱚᱱᱟ ᱠᱟᱱᱟ᱾ ᱯᱩᱛᱷᱤ ᱞᱮᱠᱟᱛᱮ ᱯᱟᱹᱦᱤᱞ ᱦᱟᱹᱴᱤᱧ ᱩᱪᱷᱟᱹᱱ ᱞᱮᱱᱟ 1968 ᱟᱨ ᱫᱚᱥᱟᱨ ᱫᱷᱟᱣ ᱫᱚ ᱢᱟᱨᱪ 1970 ᱨᱮ᱾ ᱯᱟᱥᱮᱫ ᱠᱷᱟᱱ ᱱᱚᱣᱟ ᱜᱮ ᱦᱩᱞ ᱵᱟᱠᱷᱨᱟ ᱯᱟᱹᱦᱤᱞ ᱩᱛᱟᱹᱨ ᱜᱟᱭᱟᱱ ᱯᱩᱛᱷᱤ ᱫᱚ᱾ ᱵᱮᱜᱚᱨ ᱩᱪᱷᱟᱹᱱᱟᱜ ᱯᱩᱛᱷᱤ ᱠᱚᱫᱚ ᱦᱩᱭᱩᱜ ᱠᱟᱱᱟ ᱞᱩᱥᱤ ᱥᱤᱢᱚᱱ, ᱡᱤᱛᱩ ᱥᱟᱱᱛᱟᱞ ᱟᱨ ᱯᱷᱩᱨᱜᱟᱹᱞ᱾ ᱯᱮᱱᱮ ᱜᱮ ᱜᱟᱭᱟᱱ ᱯᱩᱛᱷᱤ ᱠᱟᱱᱟ ᱟᱨ ᱫᱤᱥᱚᱢ ᱦᱚᱲ ᱥᱟᱢᱟᱝ ᱨᱮ ᱜᱟᱭᱟᱱ ᱞᱮᱠᱟᱛᱮ ᱩᱫᱩᱜ ᱦᱚᱸ ᱦᱩᱭ ᱟᱠᱟᱱᱟ᱾ ᱤᱱᱟᱹ ᱪᱷᱟᱰᱟ ᱠᱤᱭᱟᱹ ᱡᱷᱟᱨᱱᱟ ᱥᱮᱨᱮᱧ ᱯᱩᱛᱷᱤ, ᱞᱤᱞᱤ ᱵᱤᱪᱷᱤ, ᱫᱩᱞᱟᱹᱲ ᱢᱟᱞᱟ ᱟᱨ ᱟᱸᱡᱽᱞᱮ ᱚᱱᱚᱬᱦᱮ ᱯᱩᱛᱷᱤ ᱟᱨ ᱚᱱᱚᱞ ᱯᱩᱛᱷᱤ ᱞᱮᱠᱟᱛᱮ ᱫᱚ ᱦᱚᱲ ᱦᱚᱯᱚᱱ ᱠᱚ ᱞᱟᱹᱭᱛᱮ ᱢᱤᱫ ᱵᱟᱨ ᱠᱟᱛᱷᱟ ᱠᱟᱱ ᱛᱟᱭᱟ᱾ ᱯᱚᱪᱷᱤᱢ ᱵᱟᱝᱞᱟ ᱟᱨ ᱥᱤᱞᱤ ᱯᱟᱛᱷᱟᱢ ᱨᱮᱦᱚᱸ ᱛᱟᱠ ᱛᱟᱠ ᱨᱮ ᱚᱞ ᱩᱪᱷᱟᱹᱱ ᱟᱠᱟᱱ ᱛᱟᱭᱟ᱾ ᱥᱩᱥᱟᱹᱨ ᱜᱟᱶᱛᱟ ᱯᱩᱨᱩᱞᱤᱭᱟᱹ ᱟᱨ ᱡᱟᱱᱟᱢ ᱟᱛᱳ ᱯᱩᱨᱩᱞᱤᱭᱟᱹ ᱡᱮᱞᱟ ᱨᱮᱭᱟᱜ ᱵᱟᱱᱫᱳᱣᱟᱱ ᱛᱷᱟᱱᱟ ᱪᱤᱨᱩᱰᱤ ᱟᱹᱠᱤᱞ ᱰᱟᱦᱟᱨ ᱭᱩᱛᱷ ᱠᱞᱟᱵᱽ ᱥᱟᱶ ᱫᱚ ᱟᱹᱰᱤ ᱜᱟᱹᱦᱤᱨ ᱡᱚᱯᱲᱟᱣ ᱮ ᱛᱟᱦᱮᱸ ᱠᱟᱱᱟ᱾ ᱟᱯᱟᱛ ᱫᱷᱚᱱᱚᱱᱡᱚᱭ ᱥᱚᱨᱮᱱ ᱟᱨ ᱮᱸᱜᱟᱛ ᱥᱚᱢᱵᱚᱨᱤᱭᱟᱜ ᱠᱩᱠᱤ ᱠᱷᱚᱱ 1939 ᱥᱟᱞ ᱨᱮᱭᱟᱜ 16 ᱰᱤᱥᱮᱢᱵᱚᱨ ᱦᱤᱞᱳᱜ ᱮ ᱡᱟᱱᱟᱢ ᱞᱮᱱᱟ ᱠᱟᱞᱤᱨᱟᱢ ᱵᱟᱹᱵᱩ ᱫᱚ᱾ 1956 ᱥᱟᱞ ᱨᱮ ᱢᱮᱴᱨᱤᱠ ᱯᱟᱥ ᱠᱟᱛᱮ 1960 ᱥᱟᱞ ᱨᱮ ᱯᱩᱨᱩᱞᱤᱭᱟᱹ ᱡᱮᱠᱮ ᱠᱚᱞᱮᱡᱽ ᱠᱷᱚᱱ ᱵᱤᱮ ᱰᱤᱜᱽᱨᱤ ᱟᱨ 1963 ᱥᱟᱞ ᱨᱮ ᱠᱳᱞᱠᱟᱛᱟ ᱵᱚᱝᱜᱚᱵᱟᱥᱤ ᱠᱚᱞᱮᱡᱽ ᱠᱷᱚᱱ ᱯᱷᱤᱞᱳᱥᱚᱯᱷᱤ ᱛᱮ ᱚᱱᱟᱨᱥ ᱟᱛᱮᱭ ᱯᱟᱥ ᱞᱮᱫᱼᱟ᱾ ᱚᱞᱚᱜ ᱯᱟᱲᱦᱟᱣ ᱥᱮᱫ ᱛᱮᱦᱚᱸ ᱟᱹᱰᱤ ᱞᱟᱥᱮᱨ ᱵᱩᱨᱫᱷᱤ ᱛᱟᱦᱮᱸ ᱠᱟᱱ ᱛᱟᱭᱟ᱾ ᱮᱞᱮᱞᱵᱤ ᱯᱟᱲᱦᱟᱜ ᱞᱟᱹᱜᱤᱫ ᱦᱚᱸ ᱠᱳᱞᱠᱟᱛᱟ ᱵᱤᱥᱥᱚᱵᱤᱫᱽᱫᱟᱞᱚᱭ ᱨᱮᱭ ᱵᱷᱚᱨᱛᱤ ᱞᱮᱱᱟ᱾ ᱢᱮᱱᱠᱷᱟᱱ ᱤᱱᱟᱹᱜ ᱛᱮᱜᱮ WBCS officer ᱞᱮᱠᱟᱛᱮ ᱪᱟᱹᱠᱨᱤ ᱨᱮᱭ ᱵᱟᱦᱟᱞ ᱮᱱᱛᱮ ᱮᱞᱮᱞᱵᱤ ᱫᱚ ᱵᱟᱭ ᱯᱩᱨᱟᱹᱣ ᱫᱟᱲᱮᱭᱟᱫᱟ᱾ ᱵᱤᱰᱤᱳ, SDO ᱟᱨ ᱡᱮᱞᱟ ᱠᱚᱞᱭᱟᱱ ᱟᱫᱷᱤᱠᱟᱨᱤᱠ ᱞᱮᱠᱟᱛᱮ ᱟᱹᱰᱤ ᱧᱩᱛᱩᱢᱮ ᱦᱟᱹᱨ ᱞᱮᱫᱟ᱾ 1996 ᱥᱟᱞ ᱨᱮ ᱮᱰᱤᱥᱚᱱᱟᱞ ᱰᱟᱭᱨᱮᱠᱴᱚᱨ ᱚᱯᱷ ᱮᱜᱽᱨᱤᱠᱟᱞᱪᱟᱨ ᱞᱮᱠᱟᱛᱮ ᱪᱟᱹᱠᱨᱤ ᱡᱤᱵᱚᱱ ᱠᱷᱚᱱᱮ ᱡᱤᱨᱟᱹᱣ ᱞᱮᱱᱟ᱾ ᱵᱮᱠᱛᱤ ᱠᱟᱞᱤᱨᱟᱢ ᱵᱟᱹᱵᱩ ᱟᱨ ᱚᱱᱚᱞᱤᱭᱟᱹ ᱠᱟᱞᱩᱨᱟᱢ ᱵᱟᱹᱵᱩ ᱢᱩᱫᱽ ᱨᱮᱫᱚ ᱛᱷᱚᱲᱟ ᱯᱷᱟᱨᱟᱠ ᱜᱮᱭᱟᱭ᱾ ᱟᱹᱰᱤ ᱟᱵᱮᱜᱽ, ᱡᱤᱫ ᱟᱨ ᱫᱤᱞᱟᱱ ᱦᱚᱲ ᱜᱮ ᱠᱟᱞᱤᱨᱟᱢ ᱥᱚᱨᱮᱱ᱾ ᱟᱡ ᱚᱠᱟᱭ ᱢᱚᱱᱮᱭᱟ, ᱚᱱᱟ ᱫᱚ ᱠᱟᱹᱢᱤ ᱛᱮᱦᱚᱸᱭ ᱠᱟᱹᱢᱤ ᱜᱮᱭᱟ᱾ ᱚᱠᱟ ᱡᱚᱠᱷᱚᱱ ᱮᱱᱮᱡ ᱟᱠᱷᱲᱟ ᱨᱮ, ᱚᱠᱟ ᱡᱚᱠᱷᱚᱱ ᱜᱟᱭᱟᱱ ᱨᱮ ᱚᱵᱷᱤᱱᱮᱛᱟ ᱞᱮᱠᱟᱛᱮ, ᱟᱨᱦᱚᱸ ᱯᱟᱛᱟ ᱴᱟᱺᱰᱤ ᱨᱮ ᱰᱷᱟᱠ ᱨᱩ ᱦᱚᱸᱭ ᱧᱮᱞ ᱟᱠᱟᱱᱟ᱾ ᱡᱮᱢᱚᱱ ᱮᱥᱮᱞ, ᱛᱮᱢᱚᱱ ᱩᱥᱩᱞ, ᱟᱹᱰᱤ ᱥᱟᱥᱟᱴ ᱦᱚᱲᱮ ᱛᱟᱦᱮᱸ ᱠᱟᱱᱟ᱾ ᱱᱚᱜᱼᱚᱭ ᱱᱚᱝᱠᱟᱱ ᱢᱤᱫ ᱥᱟᱶᱦᱮᱫ ᱠᱟᱹᱨᱤᱜᱚᱞ 2005 ᱥᱟᱞ ᱨᱮᱭᱟᱜ 24 ᱮᱯᱨᱤᱞ ᱦᱤᱞᱳᱜ ᱡᱟᱭᱡᱩᱜᱽ ᱞᱮᱠᱟ ᱨᱤᱞᱟᱹᱢᱟᱞᱟ ᱵᱚᱥᱢᱚᱛᱟ ᱠᱷᱚᱱ ᱡᱤᱣᱤ ᱵᱟᱹᱛᱤ ᱤᱬᱤᱡ ᱮᱱ ᱛᱟᱭ ᱨᱮᱦᱚᱸ, ᱥᱟᱶᱦᱮᱫ ᱵᱟᱜᱟᱱ ᱨᱮᱭᱟᱜ ᱮᱨ ᱟᱯᱷᱚᱨ ᱦᱚᱴᱚ ᱟᱠᱟᱫ ᱤᱛᱟᱹ ᱫᱚ ᱞᱟᱠᱷ ᱞᱟᱠᱷ ᱦᱟᱨᱟᱜ ᱛᱮᱜᱮ ᱛᱟᱦᱮᱱᱟ᱾ ᱠᱟᱞᱤᱨᱟᱢ ᱥᱚᱨᱮᱱ ᱵᱟᱵᱚᱛ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱠᱚᱞᱮᱱᱫᱨᱚᱱᱟᱛᱷ ᱢᱟᱱᱰᱤ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱢᱟᱡᱟᱱ 2:30 ᱵᱟᱡᱟᱜ ᱠᱷᱚᱱ 3 ᱵᱟᱡᱟᱜ ᱦᱟᱹᱵᱤᱡ ᱢᱟᱡᱟᱱ ᱵᱮᱲᱟ ᱨᱮᱭᱟᱜ ᱥᱟᱱᱛᱟᱲᱤ ᱟᱠᱷᱲᱟ ᱨᱮ ᱟᱸᱡᱚᱢᱚᱜᱼᱟ ᱵᱟᱹᱨᱥᱟᱹ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱠᱟᱯᱩᱢᱩᱱᱤ ᱦᱮᱢᱵᱽᱨᱚᱢ ᱟᱨ ᱥᱟᱶᱛᱮᱱ ᱠᱚᱣᱟᱜ ᱥᱮᱨᱮᱧ, ᱥᱚᱱᱫᱷᱟ ᱥᱚᱨᱮᱱ ᱟᱨ ᱥᱟᱶᱛᱮᱱ ᱠᱚᱣᱟᱜ ᱥᱮᱨᱮᱧ, ᱟᱨ ᱮ ᱥᱮᱨᱮᱧᱟ ᱱᱚᱨᱮᱱᱫᱨᱚᱱᱟᱛᱷ ᱦᱮᱢᱵᱽᱨᱚᱢ᱾ ᱤᱱᱟᱹ ᱵᱮᱜᱚᱨ ᱟᱸᱡᱚᱢᱚᱜᱼᱟ ᱥᱟᱱᱛᱟᱲᱤ ᱯᱟᱹᱨᱥᱤ ᱨᱮᱱᱟᱜ ᱩᱛᱱᱟᱹᱣ᱾ ᱱᱚᱣᱟ ᱥᱟᱛᱟᱢ ᱵᱟᱵᱚᱛ ᱜᱟᱞᱢᱟᱨᱟᱣ ᱨᱮᱭᱟᱜ ᱫᱚᱥᱟᱨ ᱥᱮ ᱢᱩᱪᱟᱹᱫ ᱦᱟᱹᱴᱤᱧ᱾ ᱥᱮᱞᱮᱫᱚᱜᱼᱟ ᱠᱚ ᱠᱚᱞᱮᱱᱫᱨᱚᱱᱟᱛᱷ ᱢᱟᱱᱰᱤ, ᱵᱟᱫᱚᱞ ᱦᱮᱢᱵᱽᱨᱚᱢ ᱟᱨ ᱯᱚᱨᱤᱢᱚᱞ ᱦᱮᱢᱵᱽᱨᱚᱢ᱾ ᱥᱤᱸᱜᱟᱹᱲ ᱟᱠᱷᱲᱟ ᱨᱮᱫᱚ ᱟᱸᱡᱚᱢᱚᱜᱼᱟ ᱵᱤᱥᱥᱚᱱᱟᱛᱷ ᱴᱩᱰᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱯᱟᱨᱵᱚᱛᱤ ᱦᱮᱢᱵᱽᱨᱚᱢ ᱟᱨ ᱥᱟᱶᱛᱮᱱ ᱠᱚᱣᱟᱜ ᱥᱮᱨᱮᱧ, ᱤᱛᱤ ᱢᱩᱨᱢᱩ ᱟᱨ ᱥᱟᱶᱛᱮᱱ ᱠᱚᱣᱟᱜ ᱥᱮᱨᱮᱧ᱾ ᱟᱨ ᱟᱸᱡᱚᱢᱚᱜᱼᱟ ᱰᱤᱡᱤᱴᱟᱞ ᱤᱱᱰᱤᱭᱟ ᱢᱤᱥᱚᱱ ᱵᱟᱵᱚᱛ ᱛᱷᱩᱛᱤ, ᱛᱷᱩᱛᱤᱭᱟᱭ ᱜᱩᱨᱩᱯᱚᱫᱚ ᱥᱚᱨᱮᱱ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱨᱚᱛᱷᱢᱩᱱᱤ ᱦᱮᱢᱵᱽᱨᱚᱢ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱨᱚᱛᱷᱢᱩᱱᱤ ᱦᱮᱢᱵᱽᱨᱚᱢ ᱟᱨ ᱥᱩᱠᱷᱤ ᱦᱟᱸᱥᱫᱟ᱾ ᱱᱟᱢᱜᱮ᱾ ᱨᱚᱛᱷᱢᱩᱱᱤ ᱦᱮᱢᱵᱽᱨᱚᱢ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱨᱚᱛᱷᱢᱩᱱᱤ ᱦᱮᱢᱵᱽᱨᱚᱢ ᱟᱨ ᱥᱩᱠᱷᱤ ᱦᱟᱸᱥᱫᱟ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾